ᱜᱟᱯᱟ ᱫᱚ ᱰᱟᱠ, ᱚᱱᱟᱛᱮ ᱛᱮᱦᱮᱧ ᱨᱮ ᱦᱚᱸᱜᱼᱚᱭ ᱵᱟᱣᱞᱟ ᱠᱚᱞᱮ ᱦᱚᱭᱚᱭᱮᱫᱟ ᱟᱨ ᱟᱲᱟᱜ ᱠᱚ, ᱵᱟᱨᱚ ᱢᱤᱥᱟᱞᱤ ᱟᱲᱟᱜ ᱠᱚ ᱞᱮ ᱧᱟᱢ ᱡᱟᱨᱣᱟ ᱠᱟᱜᱼᱟ᱾ ᱟᱫᱚ ᱟᱹᱭᱩᱵ ᱜᱚᱫ ᱮᱱᱟ, ᱵᱟᱭ ᱧᱮᱞ ᱴᱷᱤᱠᱟᱹᱜ ᱠᱟᱱᱟ ᱵᱮᱥ ᱪᱮᱦᱨᱟ᱾ ᱩᱱᱤ ᱵᱟᱣᱞᱟᱭ ᱦᱚᱭᱚᱭᱮᱫ ᱛᱟᱞᱮᱭᱟ᱾ ᱚᱱᱟ ᱦᱚᱸ ᱨᱟᱠᱟᱵ ᱟᱠᱟᱱ ᱛᱟᱢᱟ ᱦᱟᱸᱜ, ᱵᱟᱢ ᱥᱤᱸᱫᱩᱨᱮᱱ ᱥᱮ? ᱚᱱᱟ ᱦᱚᱸ ᱱᱟᱦᱟᱜ ᱮᱢ ᱟᱸᱡᱚᱢᱟ ᱦᱟᱸᱜ, ᱳᱭ ᱥᱤᱸᱫᱩᱨ ᱟᱠᱟᱱᱟ᱾ ᱱᱚᱜᱼᱚᱭ ᱟᱲᱟᱜ ᱢᱤᱫ ᱦᱟᱴᱟᱜ ᱞᱮ ᱧᱟᱢ ᱡᱟᱨᱣᱟ ᱟᱠᱟᱜᱼᱟ, ᱟᱹᱰᱤ ᱨᱚᱠᱚᱢ ᱟᱲᱟᱜ᱾ ᱜᱟᱯᱟ ᱫᱚ ᱠᱷᱮᱨᱣᱟᱞ ᱦᱚᱯᱚᱱ ᱠᱚᱫᱚ ᱵᱟᱣᱞᱟ ᱛᱤᱠᱤ ᱟᱨ ᱟᱲᱟᱜ ᱫᱚᱠᱚ ᱡᱚᱢ ᱜᱮᱭᱟ, ᱚᱱᱟ ᱛᱮᱞᱮ ᱧᱟᱢ ᱡᱟᱨᱣᱟ ᱟᱠᱟᱜᱼᱟ᱾ ᱱᱚᱣᱟ ᱫᱚ ᱦᱚᱛᱚᱫ ᱟᱲᱟᱜ᱾ ᱱᱚᱣᱟ ᱪᱮᱫ ᱟᱲᱟᱜ ᱠᱟᱱᱟ ᱱᱚᱣᱟ? ᱱᱩᱭ ᱫᱚ ᱟᱹᱞᱩ ᱟᱲᱟᱜ ᱮ ᱞᱟᱹᱭᱮᱫ ᱛᱟᱞᱮᱭᱟ, ᱟᱨ ᱟᱯᱮ ᱚᱠᱚᱭ ᱠᱚ ᱪᱮᱫ ᱟᱲᱟᱜ ᱯᱮ ᱢᱮᱛᱟᱜᱼᱟ, ᱧᱮᱞ ᱟᱠᱟᱫ ᱥᱮ ᱯᱮ ᱵᱟᱝᱟ, ᱱᱚᱣᱟ ᱫᱚ ᱠᱚᱢᱮᱱᱴ ᱛᱟᱵᱚᱱ ᱯᱮ᱾ ᱟᱨ ᱱᱚᱜᱼᱚ ᱱᱚᱣᱟ ᱪᱮᱫ ᱟᱲᱟᱜ ᱠᱟᱱᱟ, ᱞᱟᱹᱭ ᱛᱟᱵᱚᱱ ᱯᱮ ᱦᱟᱸᱜ᱾ ᱟᱞᱮ ᱫᱚ ᱥᱤᱨᱜᱤᱴ ᱟᱲᱟᱜ ᱞᱮ ᱢᱮᱛᱟᱜᱼᱟ᱾ ᱱᱚᱜᱼᱚᱭ, ᱢᱟᱱᱮ ᱵᱟᱦᱟ ᱠᱟᱱᱟ ᱯᱩᱸᱰ ᱜᱮ ᱫᱟᱞᱟᱭ ᱫᱟᱞᱟᱭ᱾ ᱟᱨ ᱱᱮᱛᱟᱨ ᱫᱚ ᱦᱟᱹᱥᱤᱫ ᱜᱚᱫ ᱟᱠᱟᱱᱟ ᱛᱚ, ᱟᱫᱚ ᱚᱱᱟ ᱫᱟᱨᱮ ᱫᱟᱨᱮᱭᱟᱜ ᱜᱮᱞᱮ ᱥᱤᱫ ᱟᱹᱜᱩ ᱠᱟᱫᱟ᱾ ᱱᱚᱣᱟ ᱜᱮ ᱱᱟᱦᱟᱜ ᱞᱮ ᱥᱟᱞᱟ ᱵᱟᱪᱷᱟᱣᱟ ᱟᱲᱟᱜ ᱛᱮᱫ᱾ ᱱᱚᱜᱼᱚᱭ ᱯᱩᱨᱟᱹᱭ ᱟᱲᱟᱜ, ᱢᱟᱱᱮ ᱡᱟᱦᱟᱸ ᱛᱤᱱᱟᱹᱜ ᱨᱚᱠᱚᱢ ᱟᱲᱟᱜ ᱠᱚ ᱡᱚᱢᱟ, ᱡᱷᱚᱛᱚ ᱨᱚᱠᱚᱢ ᱟᱲᱟᱜ᱾ 12-17᱾ ᱟᱨ ᱱᱚᱣᱟ ᱫᱚ ᱯᱟᱴ ᱟᱲᱟᱜ, ᱱᱚᱣᱟ ᱫᱚ ᱯᱟᱴ ᱟᱲᱟᱜ ᱠᱟᱱᱟ, ᱠᱟᱹᱝᱨᱟᱹ ᱯᱟᱴ ᱞᱮ ᱢᱮᱛᱟᱜᱼᱟ, ᱯᱟᱴ ᱟᱲᱟᱜ᱾ ᱱᱚᱰᱮ ᱥᱟᱹᱨᱩ ᱫᱟᱨᱮ ᱛᱟᱦᱮᱸ ᱠᱟᱱᱟ, ᱢᱤᱫᱴᱟᱝ ᱜᱟᱱ ᱢᱮᱥᱟᱜ ᱠᱟᱱᱟ᱾ ᱦᱚᱸ, ᱜᱟᱱᱚᱜ ᱜᱮ᱾ ᱚᱱᱟ ᱫᱚ ᱠᱚᱸᱦᱰᱟ ᱟᱲᱟᱜ᱾ ᱟᱫᱚ ᱫᱷᱤᱱᱟᱹᱝ ᱫᱚ ᱱᱟᱦᱟᱜ ᱞᱮ ᱜᱮᱫᱟᱞᱮ ᱦᱟᱸᱜ, ᱟᱫᱚ ᱚᱱᱟᱛᱮ ᱢᱟᱲᱟᱝ ᱨᱮᱜᱮ ᱞᱮ ᱫᱮᱠᱷᱟᱣᱮᱫᱼᱟ᱾ ᱟᱨᱚ ᱪᱮᱫ? ᱯᱩᱨᱩ ᱟᱲᱟᱜ, ᱢᱟᱞᱦᱟᱱ ᱟᱲᱟᱜ᱾ ᱦᱟᱯᱮ, ᱚᱠᱟᱭᱮᱱ ᱪᱚᱝ ᱢᱟᱞᱦᱟᱱ ᱟᱲᱟᱜ? ᱠᱚᱛᱮ ᱪᱟᱵᱟ ᱠᱮᱫ ᱪᱚᱧ, ᱡᱚᱛᱚ ᱦᱟᱸᱜ ᱤᱧ ᱵᱩᱡᱩᱨ ᱪᱟᱵᱟᱭ ᱫᱚ᱾ ᱠᱩᱸᱫᱽᱨᱤ ᱟᱲᱟᱜ, ᱦᱮᱸ, ᱠᱩᱸᱫᱽᱨᱤ ᱟᱲᱟᱜ᱾ ᱟᱨ ᱧᱩᱛ ᱜᱚᱫ ᱱᱟ᱾ ᱱᱚᱣᱟ ᱠᱚ ᱪᱮᱫ ᱟᱲᱟᱜ? ᱯᱩᱨᱩ ᱟᱲᱟᱜ ᱠᱚ ᱪᱮᱫ ᱟᱲᱟᱜ ᱠᱚ? ᱠᱷᱮᱨᱣᱟᱞ ᱦᱚᱯᱚᱱᱟᱜ ᱫᱚ ᱟᱹᱰᱤ ᱨᱚᱠᱚᱢ ᱱᱤᱭᱚᱢ ᱢᱮᱱᱟᱜᱼᱟ ᱰᱟᱠ ᱨᱮ, ᱱᱚᱣᱟ ᱠᱚᱠᱚ ᱡᱚᱢᱟ᱾ ᱟᱫᱚ ᱧᱟᱢ ᱧᱟᱢ ᱛᱮᱜᱮ ᱧᱩᱛ ᱜᱚᱫ ᱱᱟ ᱛᱚ, ᱟᱫᱚ ᱵᱷᱤᱰᱤᱭᱳ ᱫᱚ ᱵᱟᱭ ᱨᱟᱠᱟᱵ ᱥᱩᱵᱤᱫᱷᱟ ᱞᱮᱱᱟ᱾ ᱱᱚᱜᱼᱚᱭ ᱫᱚ, ᱱᱚᱣᱟ ᱫᱚ ᱠᱚᱨᱚᱞᱟ ᱟᱲᱟᱜ, ᱠᱚᱨᱚᱞᱟ ᱟᱲᱟᱜ᱾ ᱱᱚᱣᱟ ᱫᱚ ᱪᱮᱫ ᱟᱲᱟᱜ ᱠᱟᱱᱟ? ᱤᱧ ᱦᱚᱸ ᱵᱟᱹᱧ ᱪᱤᱱᱦᱟᱹᱣᱮᱫᱼᱟ ᱪᱮᱫ ᱟᱲᱟᱜ ᱠᱟᱱ ᱪᱚᱝ᱾ ᱧᱩᱛ ᱜᱚᱫ ᱮᱱᱟ ᱥᱮ᱾ ᱪᱚ ᱱᱚᱣᱟ ᱫᱚ, ᱦᱟᱯᱮ ᱤᱧ ᱦᱚᱸ ᱵᱟᱹᱧ ᱪᱤᱱᱦᱟᱹᱣ ᱫᱟᱲᱮᱭᱟᱜ ᱠᱟᱱᱟ᱾ ᱦᱳᱭ, ᱞᱟᱹᱭ ᱛᱟᱵᱚᱱ ᱯᱮ ᱦᱟᱸᱜ, ᱦᱮᱸ? ᱱᱚᱣᱟ ᱫᱚ ᱪᱮᱫ ᱟᱲᱟᱜ ᱠᱟᱱᱟ? ᱤᱧ ᱢᱟ ᱵᱟᱹᱧ ᱪᱤᱱᱦᱟᱹᱣ ᱫᱟᱲᱮᱭᱟᱜ ᱠᱟᱱᱟ᱾ ᱡᱚᱢ ᱟᱲᱟᱜ ᱠᱟᱱ ᱜᱮᱭᱟ ᱱᱤᱥᱪᱳᱭ᱾ ᱚᱱᱟ ᱠᱚᱫᱚ ᱦᱩᱰᱤᱧᱤᱡ ᱮ ᱥᱤᱫ ᱟᱹᱜᱩ ᱟᱠᱟᱫᱼᱟ ᱛᱚ, ᱤᱧ ᱫᱚ ᱟᱫᱚ ᱵᱟᱹᱧ ᱵᱟᱲᱟᱭᱟ ᱪᱮᱫ ᱟᱲᱟᱜ ᱠᱟᱱᱟ᱾ ᱟᱫᱚ ᱢᱟᱞᱦᱟᱱ ᱟᱲᱟᱜ, ᱢᱟᱞᱦᱟᱱ ᱥᱟᱠᱟᱢ, ᱢᱟᱞᱦᱟᱱ ᱟᱲᱟᱜ ᱫᱚ, ᱟᱫᱚ ᱱᱤᱛᱚᱜ ᱫᱚ ᱟᱲᱟᱜ ᱜᱮᱵᱚᱱ ᱞᱟᱹᱭᱟ ᱦᱟᱸᱜ, ᱡᱮᱦᱮᱛᱩ ᱵᱚ ᱡᱚᱢ ᱞᱟᱹᱜᱤᱫ ᱫᱚ ᱟᱲᱟᱜ ᱜᱮ᱾ ᱢᱟᱞᱦᱟᱱ ᱥᱟᱠᱟᱢ ᱦᱚᱸᱠᱚ ᱡᱚᱢ ᱜᱮᱭᱟ, ᱰᱟᱠ ᱨᱮᱫᱚ ᱡᱚᱛᱚ ᱜᱮᱠᱚ ᱡᱚᱢᱟ᱾ ᱟᱹᱰᱤ ᱪᱮᱦᱨᱟ ᱧᱮᱞᱚᱜ ᱠᱟᱱᱟ ᱵᱟᱝ? ᱟᱯᱮᱭᱟᱜ ᱯᱷᱳᱱ ᱨᱮᱦᱚᱸ ᱛᱚ ᱧᱮᱞᱚᱜ ᱜᱮᱭᱟ᱾ ᱟᱯᱮᱭᱟᱜ ᱨᱮᱦᱚᱸ ᱛᱚ ᱧᱮᱞᱚᱜ ᱜᱮᱭᱟ᱾ ᱱᱚᱣᱟ ᱫᱚ ᱟᱹᱞᱩ ᱟᱲᱟᱜ, ᱠᱚᱨᱠᱚᱸᱫᱟ ᱟᱹᱞᱩ, ᱢᱤᱥᱴᱤ ᱟᱹᱞᱩ᱾ ᱟᱲᱟᱜ ᱫᱚ ᱠᱟᱹᱴᱤᱡ ᱵᱟᱝ, ᱱᱤᱛᱚᱜ ᱫᱚ ᱧᱩᱛ ᱜᱚᱫ ᱮᱱᱟ, ᱵᱟᱝ ᱴᱷᱤᱠᱟᱹᱜ ᱠᱟᱱᱟ᱾ ᱟᱞᱮ ᱫᱚᱞᱮ ᱵᱷᱮᱱᱰᱤ ᱦᱚᱸᱞᱮ ᱢᱮᱛᱟᱜᱼᱟ, ᱵᱷᱮᱰᱣᱟ ᱦᱚᱸᱞᱮ ᱢᱮᱛᱟᱜᱼᱟ᱾ ᱚᱱᱟ ᱫᱚ ᱠᱚᱸᱦᱰᱟ ᱟᱲᱟᱜ ᱥᱮ ᱦᱚᱛᱚᱫ ᱟᱲᱟᱜ ᱜᱮ᱾ ᱟᱨᱚ ᱠᱟᱹᱴᱤᱡ ᱠᱟᱹᱴᱤᱡ ᱟᱲᱟᱜ, ᱚᱱᱟ ᱫᱚ ᱵᱟᱝ ᱴᱷᱤᱠᱟᱹᱜ ᱠᱟᱱᱟ, ᱧᱩᱛ ᱜᱚᱫ ᱮᱱᱟ᱾ ᱱᱤᱛᱚᱜ ᱫᱚ ᱚᱱᱟ ᱠᱟᱹᱴᱤᱡᱟᱜ ᱠᱚᱫᱚ ᱵᱟᱭ ᱴᱷᱤᱠᱟᱹᱜ ᱠᱟᱱᱟ᱾ ᱵᱤᱨᱟᱴ ᱠᱚ ᱥᱟᱸᱜᱮ ᱠᱟᱱᱟ ᱜᱮᱰᱮ᱾ ᱵᱟᱣᱞᱟ ᱫᱚ ᱛᱮᱦᱮᱧ ᱨᱮ ᱛᱤᱠᱤ ᱠᱟᱜ ᱦᱩᱭᱩᱜᱼᱟ᱾ ᱠᱟᱹᱴᱤᱡ ᱠᱚᱢ ᱫᱷᱟᱨᱟ ᱦᱚᱭᱚ ᱦᱩᱭ ᱠᱟᱱᱟ᱾ ᱟᱫᱚ ᱚᱱᱮ ᱚᱱᱟᱨᱮ ᱦᱮᱱᱟᱜᱼᱟ, ᱦᱚᱸᱜᱼᱚᱭ ᱧᱩᱛ ᱜᱚᱫ ᱮᱱᱟ ᱱᱤᱛᱚᱜ ᱫᱚ᱾ ᱱᱤᱛᱚᱜ ᱦᱚᱭᱚ ᱠᱟᱛᱮ ᱛᱤᱠᱤ ᱦᱩᱭᱩᱜᱼᱟ, ᱛᱤᱠᱤ ᱠᱟᱛᱮ ᱫᱟᱜ ᱨᱮ ᱡᱚᱵᱮ ᱠᱟᱜ ᱦᱩᱭᱩᱜᱼᱟ᱾ ᱦᱳᱭ, ᱟᱫᱚ ᱰᱷᱮᱨ ᱦᱚᱭᱚ ᱨᱮᱱᱟᱜ ᱥᱚᱢᱚᱭ ᱵᱟᱹᱱᱩᱜᱼᱟ, ᱚᱱᱟ ᱧᱩᱛ ᱮᱱᱟ ᱛᱚ᱾ ᱜᱮᱰᱮ ᱜᱤᱛᱤᱡ ᱞᱟᱦᱟ ᱨᱮ ᱵᱟᱠᱚ ᱡᱚᱢ ᱞᱮᱠᱷᱟᱱ ᱜᱮᱰᱮ ᱵᱟᱠᱚ ᱜᱤᱛᱤᱡᱼᱟ᱾ ᱟᱫᱚ ᱡᱚᱢ ᱠᱚ ᱮᱢ ᱠᱟᱜᱼᱟ᱾ ᱰᱷᱮᱨ ᱜᱮᱰᱮ᱾ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱵᱟᱠᱷᱟᱱ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱢᱩᱪᱟᱹᱫ ᱫᱷᱟᱹᱨᱤᱡ ᱵᱟᱯᱮ ᱧᱮᱞ᱾ ᱟᱫᱚ ᱢᱟᱞᱦᱟᱱ ᱟᱲᱟᱜ, ᱥᱤᱨᱜᱤᱴ ᱟᱲᱟᱜ, ᱵᱩᱲᱦᱤ ᱫᱟᱛᱨᱚᱢ ᱟᱲᱟᱜ, ᱵᱩᱲᱦᱤ ᱫᱟᱛᱨᱚᱢ ᱟᱲᱟᱜ᱾ ᱚᱱᱟ ᱫᱚ ᱪᱮᱫ ᱟᱲᱟᱜ ᱪᱚ? ᱚᱱᱟ ᱫᱚ ᱠᱚᱨᱚᱞᱟ ᱥᱟᱠᱟᱢ᱾ ᱟᱨ ᱱᱚᱜᱼᱚ ᱱᱚᱣᱟ ᱫᱚ ᱯᱩᱨᱩ ᱟᱲᱟᱜ᱾ ᱟᱨ ᱪᱮᱫ ᱟᱲᱟᱜ ᱠᱚᱪᱚ ᱞᱮ ᱧᱟᱢ ᱡᱟᱨᱣᱟ ᱟᱠᱟᱫ, ᱟᱹᱰᱤ ᱜᱟᱱ ᱞᱮ ᱧᱟᱢ ᱟᱠᱟᱫᱟ, ᱟᱹᱰᱤ ᱨᱚᱠᱚᱢᱟᱜ᱾ ᱟᱫᱚ ᱦᱟᱱᱮ ᱵᱟᱹᱞᱛᱤ ᱨᱤᱧ ᱥᱟᱞᱟ ᱟᱠᱟᱫᱼᱟ᱾ ᱢᱮᱥᱟᱞ ᱡᱟᱨᱣᱟ᱾ ᱞᱩᱯᱩᱝ ᱟᱲᱟᱜ᱾ ᱞᱩᱯᱩᱝ ᱟᱲᱟᱜ᱾ ᱦᱳᱭ, ᱱᱚᱜᱼᱚ ᱱᱚᱣᱟ ᱫᱚ ᱞᱩᱯᱩᱝ ᱟᱲᱟᱜ, ᱱᱚᱣᱟ ᱜᱮ ᱞᱩᱯᱩᱝ ᱟᱲᱟᱜ ᱱᱚᱜᱼᱚᱭ᱾ ᱦᱳᱭ, ᱱᱚᱜᱼᱚᱭ ᱞᱩᱯᱩᱝ ᱟᱲᱟᱜ᱾ ᱚ, ᱰᱟᱱᱰᱟ ᱠᱚ ᱵᱟᱹᱧ ᱟᱹᱜᱩ ᱟᱠᱟᱫᱟ, ᱟᱫᱚ ᱚᱱᱟᱛᱮ ᱵᱟᱹᱧ ᱤᱭᱟᱹ ᱫᱟᱲᱮᱭᱟᱜ ᱠᱟᱱᱟ, ᱫᱮᱠᱷᱟᱣ ᱫᱟᱲᱮᱭᱟᱜ ᱠᱟᱱᱟ᱾ ᱚᱱᱟ ᱢᱳᱵᱟᱭᱤᱞ ᱤᱧ ᱥᱟᱵᱮᱫ ᱠᱷᱟᱱ ᱫᱚ ᱟᱫᱚ ᱱᱚᱛᱮ ᱵᱟᱹᱧ ᱜᱮᱫ ᱫᱟᱲᱮᱭᱟᱜ ᱠᱟᱱᱟ᱾ ᱟᱨ ᱡᱚᱛᱚ ᱵᱚᱞ ᱠᱷᱮᱞ ᱠᱚ ᱪᱟᱞᱟᱣ ᱟᱠᱟᱱ ᱛᱟᱞᱮᱭᱟ᱾ ᱚᱸᱰᱮ ᱟᱹᱛᱩ ᱨᱮ ᱵᱚᱞ ᱠᱷᱮᱞ ᱦᱩᱭᱩᱜ ᱠᱟᱱᱟ, ᱵᱟᱹᱪᱩᱜ ᱠᱚ ᱛᱟᱞᱮᱭᱟ᱾ ᱟᱨ ᱧᱩᱛ ᱟᱠᱟᱱᱟ ᱱᱤᱛᱚᱜ ᱫᱚ᱾ ᱟᱫᱚ ᱟᱹᱭᱩᱵ ᱠᱟᱱᱟ, ᱱᱤᱛᱚᱜ ᱫᱚᱞᱮ ᱜᱮᱫ ᱛᱮᱫ ᱞᱮ ᱜᱮᱫ ᱫᱚᱦᱚ ᱠᱟᱜ ᱠᱟᱱᱟ᱾ ᱟᱨ ᱜᱮᱫ ᱠᱟᱛᱮ, ᱟᱹᱨᱩᱵ ᱠᱟᱛᱮ ᱞᱮ ᱜᱮᱫ ᱠᱟᱛᱮ ᱞᱮ ᱥᱤᱥᱤᱨ ᱨᱮᱞᱮ ᱫᱚᱦᱚ ᱠᱟᱜᱼᱟ᱾ ᱟᱨ ᱜᱟᱯᱟ ᱥᱮᱛᱟᱜ ᱞᱮ ᱠᱚᱨᱦᱟᱭᱟ᱾ ᱟᱨ ᱠᱷᱮᱨᱣᱟᱞ ᱦᱚᱯᱚᱱ ᱠᱚᱫᱚ ᱰᱟᱠ ᱨᱮᱫᱚ ᱚᱱᱟ ᱵᱟᱨᱚ ᱢᱮᱥᱟᱞᱤ ᱟᱲᱟᱜ ᱟᱨ ᱵᱟᱣᱞᱟ ᱛᱤᱠᱤ ᱫᱚᱠᱚ ᱡᱚᱢ ᱜᱮᱭᱟ᱾ ᱟᱨ ᱜᱚᱴᱟ ᱫᱚᱠᱚ ᱡᱚᱢᱟ ᱥᱮ ᱵᱟᱝᱟ? ᱫᱷᱟᱲ, ᱫᱟᱢᱯᱟᱲᱟ, ᱢᱚᱛᱚᱵ, ᱱᱚᱣᱟ ᱠᱚᱨᱮᱱ ᱦᱚᱲ ᱫᱚᱠᱚ ᱡᱚᱢ ᱜᱮᱭᱟ᱾ ᱮᱱᱮᱧ ᱜᱮᱫ ᱟᱠᱟᱜᱼᱟ ᱟᱨ ᱤᱱᱟᱹᱜ ᱠᱟᱹᱴᱤᱡ ᱛᱟᱞᱟᱝ ᱥᱟᱨᱮᱡ ᱦᱮᱱᱟᱜᱼᱟ, ᱤᱱᱟᱹᱧ ᱜᱮᱫ ᱜᱚᱫ ᱠᱟᱜ ᱠᱷᱟᱱ ᱜᱮ ᱦᱩᱭᱩᱜᱼᱟ᱾ ᱟᱫᱚ ᱰᱟᱱᱰᱟ ᱠᱚ ᱵᱟᱹᱧ ᱟᱹᱜᱩ ᱟᱠᱟᱜᱼᱟ, ᱚᱱᱟᱛᱮ ᱵᱟᱹᱧ ᱫᱮᱠᱷᱟᱣ ᱫᱟᱲᱮᱭᱟᱜ ᱠᱟᱱᱟ᱾ ᱟᱨ ᱪᱮᱫ ᱞᱮᱠᱟᱛᱤᱧ ᱩᱫᱩᱜᱟ? ᱵᱟᱭ ᱜᱟᱱᱚᱜ ᱠᱟᱱᱟ, ᱵᱟᱹᱱᱩᱜ ᱠᱚ ᱛᱟᱞᱮᱭᱟ ᱡᱚᱛᱚ᱾ ᱵᱚᱞ ᱠᱷᱮᱞ ᱦᱩᱭᱩᱜ ᱠᱟᱱᱟ, ᱵᱚᱞ ᱠᱷᱮᱞ ᱧᱮᱞ ᱠᱚ ᱪᱟᱞᱟᱣ ᱟᱠᱟᱱ ᱛᱟᱞᱮᱭᱟ, ᱥᱟᱵ ᱦᱚᱲ ᱦᱚᱸ ᱵᱟᱹᱱᱩᱜ ᱠᱚᱣᱟ, ᱚᱠᱚᱭᱤᱧ ᱥᱟᱵ ᱦᱚᱪᱚ ᱠᱚᱣᱟ? ᱟᱫᱚ ᱵᱟᱹᱧ ᱫᱟᱲᱮᱭᱟᱜ ᱠᱟᱱᱟ, ᱚᱱᱟᱛᱮ ᱵᱟᱹᱧ ᱩᱫᱩᱜ᱾ ᱚᱱᱟ ᱫᱟᱛᱨᱚᱢ ᱛᱮᱠᱷᱟᱱ ᱫᱚ ᱵᱷᱟᱜᱮ ᱪᱮᱦᱨᱟ ᱜᱮᱫᱚᱜᱼᱟ᱾ ᱚᱱᱟ ᱫᱚ ᱵᱷᱤᱱᱴᱤ ᱫᱚ ᱟᱹᱰᱤ ᱢᱟᱨᱟᱝ ᱜᱮᱭᱟ, ᱚᱱᱟ ᱵᱷᱤᱱᱴᱤ ᱫᱚ ᱟᱫᱚ ᱩᱱᱟᱹᱜ ᱪᱮᱦᱨᱟ ᱵᱟᱭ ᱪᱟᱹᱠᱛᱤᱜ ᱠᱟᱱᱟ, ᱠᱟᱹᱴᱤᱡ ᱢᱚᱴᱟ ᱢᱚᱴᱟ ᱫᱷᱟᱨᱟᱜ ᱠᱟᱱᱟ᱾ ᱢᱚᱴᱟ ᱢᱚᱴᱟᱜ ᱠᱟᱱᱟ, ᱜᱮᱡᱮᱨᱚᱜ ᱠᱟᱱᱟ᱾ ᱜᱮᱡᱮᱨ ᱦᱚᱸ ᱜᱮᱡᱮᱨᱚᱜ ᱜᱮᱭᱟ, ᱟᱫᱚ ᱵᱷᱤᱱᱴᱤ ᱫᱚ ᱤᱭᱟᱹ ᱜᱮᱫᱚ, ᱚᱥᱟᱨ ᱜᱮᱭᱟ, ᱢᱚᱴᱟ ᱜᱮᱭᱟ ᱛᱚ, ᱚᱱᱟᱛᱮ ᱚᱱᱠᱟ ᱫᱚ ᱪᱷᱩᱨᱤ ᱛᱮ ᱪᱮᱦᱨᱟ ᱫᱚ ᱟᱨᱦᱚᱸ ᱪᱟᱹᱠᱛᱤᱜᱼᱟ᱾ ᱚᱱᱟ ᱯᱟᱛᱞᱟ ᱦᱟᱜ ᱛᱮᱫᱚ ᱯᱟᱛᱞᱟ ᱯᱟᱛᱞᱟ ᱪᱟᱹᱠᱛᱤᱜᱼᱟ᱾ ᱚᱱᱟ ᱟᱹᱭᱩᱵ ᱜᱚᱫ ᱮᱱᱟ, ᱟᱞᱮ ᱫᱚ ᱮᱱᱟᱝ ᱨᱮ ᱵᱟᱞᱮ ᱪᱟᱹᱠᱛᱤ ᱫᱟᱲᱮ ᱠᱟᱜᱼᱟ, ᱦᱚᱸᱜᱼᱚᱭ ᱱᱩᱱᱟᱹᱜ ᱞᱮ ᱜᱮᱫ ᱠᱟᱜᱼᱟ᱾ ᱱᱚᱜᱼᱚᱭ ᱧᱮᱞ ᱧᱟᱢ ᱠᱟᱱᱟ ᱥᱮ ᱵᱟᱝ? ᱦᱟᱯᱮ ᱚᱠᱟ ᱞᱮᱠᱟ ᱪᱚ᱾ ᱦᱟᱴᱟᱜ ᱨᱮ ᱤᱭᱟᱹ᱾ ᱧᱮᱞ ᱧᱟᱢ ᱦᱚᱪᱚᱭ ᱞᱟᱜᱟᱫ ᱤᱧ᱾ ᱢᱟᱨᱥᱟᱞ ᱵᱟᱹᱱᱩᱜ ᱟᱱ ᱫᱚ᱾ ᱱᱚᱜᱼᱚᱭ, ᱛᱚᱵᱮ ᱤᱫᱤ ᱢᱮ ᱦᱟᱱᱛᱮ᱾ ᱪᱟᱹᱠᱛᱤ ᱠᱟᱜ ᱞᱮ ᱦᱚᱭᱚ ᱠᱟᱛᱮ᱾ ᱚᱱᱮ ᱯᱮ ᱧᱮᱞ ᱧᱟᱢᱮᱫᱼᱟ᱾ ᱟᱫᱚ ᱱᱤᱛᱚᱜ ᱫᱚᱞᱮ ᱛᱤᱠᱤ ᱧᱚᱜᱟ᱾ ᱟᱨ ᱛᱤᱠᱤ ᱦᱚᱸ ᱱᱟᱜ ᱞᱮ ᱩᱫᱩᱜ ᱟᱯᱮᱭᱟ ᱪᱮᱫ ᱞᱮᱠᱟ ᱞᱮ ᱛᱤᱠᱤᱭᱟ᱾ ᱛᱤᱠᱤ ᱠᱟᱛᱮ ᱟᱫᱚ ᱫᱟᱜ ᱨᱮᱞᱮ ᱡᱚᱵᱮ ᱠᱟᱜᱼᱟ, ᱢᱤᱫ ᱧᱤᱫᱟᱹ ᱛᱟᱦᱮᱱᱟ ᱱᱟᱜ᱾ ᱟᱫᱚ ᱜᱟᱯᱟ ᱟᱨᱚ ᱫᱚᱦᱲᱟ ᱞᱮ ᱛᱤᱠᱤ᱾ ᱟᱨ ᱚᱱᱛᱮ ᱫᱚ ᱦᱟᱸᱜ ᱧᱮᱞ ᱯᱮ, ᱛᱚᱸᱜᱮ ᱨᱮ ᱦᱮᱱᱟᱜᱼᱟ ᱱᱟᱜ ᱵᱷᱤᱰᱤᱭᱳ ᱫᱚ᱾ ᱛᱤᱱᱟᱹᱜ ᱨᱚᱠᱚᱢ ᱱᱚᱣᱟ ᱨᱮᱱᱟᱜ ᱟᱨ ᱡᱷᱤᱸᱜᱟᱹ ᱥᱟᱠᱟᱢ ᱛᱮ ᱜᱟᱥᱟᱣᱮᱫᱼᱟ᱾ ᱡᱷᱤᱸᱜᱟᱹ ᱥᱟᱠᱟᱢ ᱫᱚ ᱵᱟᱝ ᱪᱮᱫ? ᱡᱷᱤᱸᱜᱟᱹ ᱥᱟᱠᱟᱢ ᱜᱮ, ᱛᱚ ᱚᱱᱟ ᱫᱚ ᱜᱤᱰᱤ ᱦᱚᱴᱚ ᱠᱟᱫᱟ᱾ ᱚ, ᱡᱷᱤᱸᱜᱟᱹ ᱥᱟᱠᱟᱢ ᱟᱨᱚ ᱚᱱᱟ ᱤᱭᱟᱹ ᱥᱟᱠᱟᱢ ᱛᱮᱦᱚᱸ ᱠᱚ ᱜᱟᱥᱟᱣᱟ, ᱪᱮᱫ ᱠᱚ ᱞᱟᱹᱭᱟ? ᱯᱚᱰᱚ᱾ ᱯᱚᱰᱚ ᱥᱟᱠᱟᱢ, ᱢᱟᱱᱮ ᱥᱟᱭᱜᱟᱫ ᱥᱟᱠᱟᱢ ᱛᱮ, ᱦᱳᱭ, ᱡᱟᱦᱟᱸ ᱜᱮ ᱥᱟᱭᱜᱟᱫ ᱥᱟᱠᱟᱢ, ᱦᱳᱭ᱾ ᱚᱱᱟᱛᱮ᱾ ᱚᱠᱟ ᱜᱮᱢ ᱧᱟᱢᱟ ᱥᱟᱭᱜᱟᱫ᱾ ᱦᱳᱭ᱾ ᱤᱱᱟᱹ ᱠᱷᱟᱱ ᱫᱚ ᱵᱟᱝ ᱦᱮᱣᱮᱨᱟ᱾ ᱫᱚᱢᱮ ᱜᱟᱥᱟᱣ ᱦᱩᱭᱩᱜᱼᱟ᱾ ᱚᱱᱠᱟᱭ ᱜᱟᱥᱟᱣ ᱮᱫᱟ᱾ ᱞᱮᱸᱡᱮᱨ ᱛᱮᱫ ᱪᱟᱵᱟ ᱦᱩᱭᱩᱜᱼᱟ᱾ ᱚ, ᱞᱮᱸᱡᱮᱨ ᱛᱤᱱ ᱜᱷᱟᱹᱲᱤᱡ ᱛᱟᱦᱮᱱᱟ, ᱩᱱ ᱜᱷᱟᱹᱲᱤᱡ ᱜᱟᱥᱟᱣ ᱦᱩᱭᱩᱜᱼᱟ᱾ ᱦᱳᱭ, ᱦᱳᱭ᱾ ᱟᱫᱚ ᱱᱚᱣᱟ ᱫᱚ ᱵᱟᱸᱫ ᱞᱮᱠᱷᱟᱡ ᱫᱚ ᱴᱷᱤᱠ ᱜᱮᱭᱟ, ᱟᱫᱚ ᱱᱚᱣᱟ ᱫᱚ ᱦᱳᱭ, ᱵᱟᱸᱫ ᱫᱟᱜ ᱱᱤᱛᱚᱜ ᱫᱚ ᱟᱹᱭᱩᱵ ᱧᱩᱛ ᱮᱱ ᱫᱚ ᱵᱟᱞᱮ ᱪᱟᱞᱟᱜ ᱠᱟᱱᱟ ᱵᱚᱛᱚᱨ ᱛᱮ᱾ ᱵᱟᱝ, ᱪᱟᱞᱟᱣ ᱦᱩᱭᱩᱜᱼᱟ ᱯᱚᱨᱮ ᱛᱮ᱾ ᱥᱟᱵᱢᱟᱨᱥᱟᱞ ᱦᱮᱱᱟᱜ ᱫᱚ, ᱟᱫᱚ ᱡᱚᱛᱚ ᱟᱹᱛᱩ ᱪᱟᱵᱟᱭᱟ ᱛᱚ᱾ ᱦᱮᱸ᱾ ᱟᱹᱛᱩᱭ ᱯᱮ᱾ ᱵᱟᱝ ᱜᱮ᱾ ᱜᱟᱥᱟᱣ ᱛᱮ ᱥᱟᱠᱟᱢ ᱪᱮᱫ ᱞᱮᱠᱟᱭ ᱜᱮᱡᱮᱨ ᱟᱠᱟᱫᱼᱟ᱾ ᱚᱱᱠᱟ ᱜᱟᱥᱟᱣ ᱦᱩᱭᱩᱜᱼᱟ᱾ ᱟᱨ ᱟᱹᱰᱤ ᱫᱷᱟᱣ ᱟᱹᱨᱩᱵ ᱦᱩᱭᱩᱜᱼᱟ ᱟᱫᱚ, ᱟᱹᱨᱩᱵ᱾ ᱵᱟᱸᱫ ᱨᱮᱠᱷᱟᱱ ᱫᱚ ᱢᱤᱫ ᱫᱷᱟᱣ ᱜᱮ᱾ ᱚᱱᱟ ᱫᱚ ᱟᱨ ᱱᱚᱰᱮ ᱫᱚ ᱫᱩᱞ ᱫᱟᱜ ᱫᱚ? ᱫᱩᱞ ᱫᱟᱜ ᱫᱚ, ᱦᱮᱸ᱾ ᱚᱱᱛᱮ ᱫᱚ ᱯᱷᱟᱨᱪᱟ ᱧᱚᱜ ᱮᱱᱟ, ᱯᱷᱟᱨᱪᱟ ᱦᱚᱸ᱾ ᱦᱮᱰᱮᱡ ᱦᱩᱭᱱᱟ, ᱱᱤᱛᱚᱜ ᱫᱚ 10 ᱢᱤᱱᱤᱴ᱾ ᱦᱳᱭ᱾ ᱱᱚᱰᱮ ᱫᱚᱞᱮ ᱪᱷᱟᱹᱱᱤ ᱟᱠᱟᱫᱼᱟ ᱱᱤᱛᱚᱜ ᱫᱚ᱾ ᱱᱟᱥᱮ ᱱᱟᱥᱮ ᱞᱮ ᱵᱷᱟᱯ ᱠᱮᱜᱼᱟ᱾ ᱦᱳᱭ᱾ ᱵᱷᱟᱯ ᱠᱟᱛᱮ ᱞᱮ, ᱚᱱᱮ ᱱᱤᱛᱚᱜ ᱫᱚ ᱟᱹᱰᱤ ᱪᱮᱦᱨᱟ ᱨᱟᱠᱟᱵ ᱠᱟᱱᱟ᱾ ᱦᱳᱭ᱾ ᱱᱚᱝᱠᱟ ᱨᱟᱠᱟᱵᱚᱜ ᱠᱷᱟᱱ ᱫᱚ ᱴᱷᱤᱠ᱾ ᱚᱱᱟ ᱱᱟᱥᱮ ᱱᱟᱥᱮ ᱞᱮ ᱵᱷᱟᱯ ᱟᱠᱟᱜᱼᱟ᱾ ᱢᱟᱱᱮ ᱟᱨᱟᱜ ᱦᱚᱸ ᱯᱩᱸᱰ ᱦᱚᱸ ᱢᱮᱥᱟ ᱥᱮᱱᱟ ᱧᱮᱞᱚᱜ ᱠᱟᱱᱟ᱾ ᱦᱮᱸ᱾ ᱛᱤᱱᱟᱹᱜ ᱢᱚᱡᱽ ᱜᱮ ᱧᱮᱞᱚᱜ ᱠᱟᱱᱟ᱾ ᱟᱫᱚ ᱥᱴᱮᱯ ᱵᱟᱭ ᱥᱴᱮᱯ ᱞᱮ ᱫᱮᱠᱷᱟᱣ ᱮᱫᱟ, ᱧᱮᱞ ᱯᱮ ᱱᱟᱦᱟᱜ᱾ ᱪᱮᱫ ᱩᱛᱟᱹᱨᱟᱯᱮ ᱟᱫᱚ᱾ ᱡᱟᱦᱟᱸᱭ ᱵᱟᱯᱮ ᱵᱟᱰᱟᱭ ᱨᱮᱦᱚᱸ ᱯᱮ ᱪᱮᱫ ᱩᱛᱟᱹᱨᱟ᱾ ᱪᱮᱫ ᱞᱮᱠᱟ ᱱᱚᱣᱟ ᱵᱮᱱᱟᱣ ᱦᱩᱭᱩᱜᱼᱟ, ᱪᱮᱫ ᱞᱮᱠᱟ ᱪᱤᱠᱟᱹ ᱦᱩᱭᱩᱜᱼᱟ᱾ ᱦᱮᱸ, ᱚᱸᱰᱮᱧ ᱫᱚᱦᱚᱭᱮᱫᱼᱟ᱾ ᱟᱨ ᱫᱟᱜ ᱨᱮ ᱡᱚᱵᱮ ᱠᱟᱜ ᱦᱩᱭᱩᱜᱼᱟ ᱢᱤᱫ ᱧᱤᱫᱟᱹ᱾ ᱦᱮᱸ, ᱦᱳᱭ, ᱦᱳᱭ, ᱫᱟᱜ ᱨᱮᱞᱮ ᱡᱚᱵᱮᱭᱟ᱾ ᱢᱤᱫ ᱧᱤᱫᱟᱹ ᱫᱟᱜ ᱨᱮ ᱡᱚᱵᱮ ᱦᱩᱭᱩᱜᱼᱟ ᱟᱨ ᱜᱟᱯᱟ ᱥᱮᱛᱟᱜ ᱞᱮ ᱚᱣᱟᱨ ᱟᱹᱜᱩᱭᱟ᱾ ᱟᱹᱰᱤ ᱪᱮᱦᱨᱟ ᱜᱟᱢᱞᱟ ᱨᱮ ᱧᱮᱞᱚᱜ ᱠᱟᱱᱟ ᱵᱟᱝ? ᱥᱚᱵᱩᱡ ᱪᱮᱛᱟᱱ ᱨᱮ ᱯᱩᱸᱰ ᱟᱨᱟᱜ᱾ ᱱᱚᱣᱟ ᱫᱚ ᱫᱚᱥᱟᱨ ᱦᱤᱞᱳᱜ ᱥᱮᱛᱟᱜ ᱮᱱᱟ᱾ ᱥᱮᱛᱟᱜ ᱠᱟᱛᱮ ᱟᱫᱚ ᱱᱚᱜᱼᱚᱭ ᱵᱟᱣᱞᱟ ᱞᱮ ᱛᱤᱠᱤᱭᱮᱫᱼᱟ᱾ ᱤᱧ ᱫᱚ ᱰᱟᱠ ᱠᱟᱱᱟ, ᱱᱚᱜᱼᱚᱭ ᱵᱟᱣᱞᱟ ᱞᱮ ᱛᱤᱠᱤᱭᱮᱫᱼᱟ᱾ ᱫᱟᱜ ᱞᱮ ᱵᱟᱥᱟᱝ ᱠᱟᱜᱼᱟ᱾ ᱟᱨ ᱚᱱᱮ ᱦᱚᱞᱟ ᱫᱚᱞᱮ ᱵᱷᱟᱯ ᱟᱠᱟᱜᱼᱟ ᱟᱨ ᱛᱮᱦᱮᱧ ᱫᱚᱞᱮ ᱛᱤᱠᱤᱭᱮᱫᱼᱟ᱾ ᱟᱫᱚ ᱦᱚᱲ ᱦᱚᱸᱞᱮ ᱠᱚᱢ ᱧᱚᱜ ᱜᱮᱭᱟ, ᱚᱱᱟᱛᱮ ᱦᱩᱰᱤᱧ ᱫᱷᱟᱨᱟ ᱴᱩᱠᱩᱡ ᱨᱮᱜᱮ ᱞᱮ ᱛᱤᱠᱤᱭᱮᱫᱼᱟ᱾ ᱤᱱᱟᱹ ᱛᱮᱜᱮ ᱱᱟᱦᱟᱜ ᱞᱮ ᱦᱩᱭᱩᱜᱼᱟ᱾ ᱜᱤᱫᱽᱨᱟᱹ ᱠᱚᱢᱟ ᱵᱟᱹᱱᱩᱜ ᱠᱚ ᱛᱟᱞᱮ᱾ ᱜᱤᱫᱽᱨᱟᱹ ᱠᱚ ᱵᱟᱹᱱᱩᱜ ᱠᱚᱣᱟ, ᱟᱴ ᱠᱩᱲᱟᱹ ᱜᱮᱭᱟᱞᱮ ᱡᱚᱛᱚ᱾ ᱦᱟᱯᱮ, ᱱᱚᱣᱟ ᱦᱚᱸ ᱰᱷᱮᱨ ᱜᱮᱭᱟ, ᱚᱱᱮ ᱢᱟᱨᱟᱝ ᱪᱮᱞᱟᱝ ᱛᱮ ᱢᱤᱫ ᱪᱮᱞᱟᱝ ᱦᱩᱭ ᱟᱠᱟᱱ ᱛᱟᱞᱮ᱾ ᱛᱩᱱᱩᱢ ᱢᱮ, ᱤᱥᱤᱱ ᱟᱠᱟᱱᱟ ᱥᱮ ᱵᱟᱝ ᱧᱮᱞ ᱢᱮ᱾ ᱟᱹᱣᱨᱤ ᱤᱥᱤᱱᱚᱜᱼᱟ᱾ ᱟᱨ ᱢᱤᱫ ᱜᱷᱟᱹᱲᱤᱡ ᱞᱟᱜᱟᱜᱼᱟ ᱥᱚᱢᱚᱭ᱾ ᱱᱚᱜᱼᱚᱭ ᱤᱭᱟᱹ ᱛᱚᱨᱚᱡ ᱫᱟᱜ ᱤᱧ ᱞᱟᱜᱟᱣᱟ᱾ ᱟᱨ ᱱᱚᱜᱼᱚᱭ ᱛᱚᱨᱚᱡ ᱫᱟᱜ ᱞᱮ ᱞᱮᱣᱦᱟ ᱟᱠᱟᱫᱼᱟ, ᱛᱚᱨᱚᱡ ᱫᱟᱜ ᱠᱚ ᱞᱟᱜᱟᱣᱟ᱾ ᱟᱨ ᱵᱟᱡᱟᱨ ᱨᱮᱫᱚ ᱚᱠᱟᱨᱮ ᱛᱚᱨᱚᱡ ᱫᱟᱜ ᱮᱢ ᱧᱟᱢᱟ? ᱚᱱᱟ ᱫᱚ ᱥᱚᱰᱟ ᱫᱟᱜ ᱞᱟᱜᱟᱣ ᱦᱩᱭᱩᱜᱼᱟ, ᱚᱱᱟ ᱫᱚ ᱥᱚᱰᱟ ᱫᱟᱜ᱾ ᱦᱮᱸ, ᱦᱮᱰᱮᱡ ᱦᱩᱭᱩᱜᱼᱟ᱾ ᱚᱱᱟ ᱠᱷᱟᱵᱟᱨ ᱥᱚᱰᱟ ᱡᱟᱦᱟᱸ ᱠᱚ ᱢᱮᱛᱟᱜᱼᱟ᱾ ᱤᱭᱟᱹ ᱫᱚ ᱦᱚᱞᱟ ᱞᱟᱹᱰᱩᱧ ᱮᱢᱟᱫᱮᱭᱟ, ᱟᱨ ᱟᱴᱟ ᱫᱚ ᱱᱚᱰᱮ ᱜᱤᱧ ᱟᱴᱟ ᱠᱮᱫᱟ᱾ ᱞᱟᱹᱭ ᱠᱮᱫ ᱫᱚᱢ ᱞᱟᱹᱭ ᱫᱚ᱾ ᱦᱳᱭ, ᱤᱭᱟᱹ ᱫᱚᱧ ᱤᱫᱤᱭᱟᱫᱮᱭᱟ᱾ ᱪᱷᱟᱸᱠᱟ, ᱵᱟᱠᱷᱟᱱ ᱫᱚ ᱤᱭᱟᱹ ᱚᱱᱟ ᱪᱟ ᱪᱷᱟᱸᱠᱱᱤ, ᱡᱟᱦᱟᱱ ᱪᱷᱟᱸᱠᱱᱤ ᱨᱮᱜᱮ ᱯᱟᱛᱞᱟ, ᱵᱟᱠᱷᱟᱱ ᱞᱩᱜᱽᱲᱤ ᱨᱮᱦᱚᱸ ᱪᱷᱟᱸᱠᱟᱣ ᱦᱩᱭᱩᱜᱼᱟ᱾ ᱚᱱᱟ ᱫᱟᱜ ᱛᱮᱫ ᱠᱷᱟᱹᱞᱤ ᱞᱟᱜᱟᱣ ᱦᱩᱭᱩᱜᱼᱟ, ᱚᱱᱟ ᱛᱚᱨᱚᱡ ᱢᱮᱥᱟ ᱫᱚ ᱵᱟᱝᱟ᱾ ᱛᱚᱨᱚᱡ ᱫᱚ ᱪᱷᱟᱸᱠᱟᱣᱮᱫᱼᱟᱭ, ᱟᱨ ᱜᱷᱟᱱᱴᱟ ᱢᱮᱥᱟᱭᱟᱭ᱾ ᱟᱞᱮ ᱫᱚ ᱟᱹᱛᱩ ᱚᱲᱟᱜ ᱫᱚ ᱚᱱᱟ ᱯᱤᱴᱷᱟᱹ ᱞᱮ ᱨᱟᱯᱟᱜᱟ, ᱚᱱᱮ ᱪᱟᱝᱜᱽᱨᱤ ᱦᱚᱸ ᱚᱱᱛᱮ ᱨᱮ ᱦᱮᱱᱟᱜ ᱛᱟᱞᱮᱭᱟ᱾ ᱟᱨ ᱢᱤᱫ ᱜᱷᱟᱹᱲᱤ ᱛᱤᱠᱤ ᱦᱩᱭᱩᱜᱼᱟ, ᱟᱫᱚᱞᱮ ᱟᱬᱜᱚᱭᱟ᱾ ᱪᱩᱞᱦᱟᱹ ᱢᱟ ᱪᱩᱞᱦᱟᱹ ᱛᱟᱞᱮ᱾ ᱪᱩᱞᱦᱟᱹ᱾ ᱦᱟᱥᱟ ᱨᱮᱱᱟᱜ ᱪᱩᱞᱦᱟᱹ ᱛᱟᱞᱮ᱾ ᱛᱚᱯᱟᱜ ᱟᱠᱟᱱᱟ᱾ ᱧᱮᱞᱚᱜ ᱠᱟᱱᱟ ᱥᱮ? ᱪᱮᱫᱟᱜ ᱱᱚᱛᱮ ᱨᱮᱫᱚ ᱪᱮᱫᱟᱜ ᱮᱢ ᱧᱮᱞ ᱧᱟᱢᱚᱜᱼᱟ? ᱪᱮᱫᱟᱜ ᱵᱟᱭ ᱧᱮᱞ ᱧᱟᱢᱚᱜᱼᱟ? ᱱᱚᱣᱟ ᱫᱷᱟᱨᱮ ᱛᱮ ᱠᱚ ᱧᱮᱞ ᱧᱟᱢᱮᱭᱟ᱾ ᱢᱟᱭ, ᱦᱮᱸ, ᱟᱨ ᱯᱚᱨᱮ ᱛᱮ ᱱᱟᱦᱟᱜ ᱮᱢ ᱧᱮᱞ ᱧᱟᱢᱚᱜᱼᱟ᱾ ᱦᱟᱯᱮ ᱪᱟᱹᱞᱩ ᱞᱮᱜᱮ ᱱᱤᱛᱚᱜ ᱫᱚ᱾ ᱫᱮ, ᱧᱮᱞ ᱧᱟᱢᱚᱜᱼᱟ᱾ ᱢᱟ, ᱚᱸᱰᱮ ᱟᱬᱜᱚᱭ ᱵᱤᱱ᱾ ᱦᱳᱭ, ᱟᱬᱜᱚ ᱠᱮᱜᱼᱟ ᱞᱮ, ᱟᱫᱚ ᱦᱩᱭᱮᱱ ᱛᱟᱞᱮ ᱛᱤᱠᱤ ᱤᱥᱤᱱ ᱮᱱᱟ᱾ ᱚᱱᱟ ᱫᱚᱞᱮ ᱪᱷᱟᱹᱱᱤᱭᱮᱜᱼᱟ ᱞᱮ᱾ ᱚᱱᱟ ᱫᱚ ᱪᱷᱟᱹᱱᱤ᱾ ᱟᱨ ᱫᱟᱜ ᱞᱮ ᱫᱩᱞᱟᱜᱼᱟ᱾ ᱟᱨ ᱚᱱᱟ ᱟᱹᱨᱩᱵ ᱦᱩᱭᱩᱜᱼᱟ ᱵᱟᱨ ᱯᱮ ᱫᱷᱟᱣ᱾ ᱟᱹᱨᱩᱵ ᱯᱷᱟᱨᱪᱟ ᱦᱩᱭᱩᱜᱼᱟ᱾ ᱟᱨ ᱪᱮᱫ ᱠᱚᱢ ᱞᱟᱜᱟᱣᱟ ᱚᱱᱟ ᱨᱮ? ᱠᱷᱟᱹᱞᱤ ᱫᱟᱜ ᱛᱤᱱ ᱫᱷᱟᱣ ᱮᱢ ᱟᱹᱨᱩᱵᱟ? ᱟᱨ ᱩᱱᱤ ᱫᱚ ᱵᱟᱭ ᱨᱚᱲᱮᱫ ᱫᱚ᱾ ᱛᱤᱱ ᱫᱷᱟᱣ ᱮᱢ ᱟᱹᱨᱩᱵᱟ ᱚᱱᱟ? ᱦᱮᱸ? ᱦᱳᱭ ᱛᱚ, ᱟᱫᱚ ᱨᱚᱲ ᱫᱚ ᱵᱟᱢ ᱨᱚᱲᱟ᱾ ᱟᱫᱚ ᱵᱟᱝ, ᱦᱳᱭ, ᱚᱱᱟᱜᱮᱢ ᱞᱟᱹᱭᱟ ᱛᱚ᱾ ᱤᱥᱤᱱ ᱮᱱᱟ᱾ ᱟᱫᱚ ᱱᱤᱛᱚᱜ ᱫᱚ ᱱᱟᱦᱟᱜ ᱞᱮ ᱡᱚᱢᱟ᱾ ᱠᱷᱟᱞᱟᱜ ᱨᱮᱞᱮ ᱡᱚᱢᱟ, ᱠᱷᱟᱞᱟᱜ ᱨᱮ᱾ ᱟᱫᱚ ᱦᱟᱱᱟ ᱫᱷᱟᱣ ᱠᱚ ᱢᱤᱛᱟᱹᱧ ᱠᱟᱱᱟ, ᱞᱟᱹᱭᱮᱫᱼᱟ, "ᱚᱠᱚᱭ ᱠᱟᱱᱟᱭ ᱢᱟᱥᱴᱟᱨ ᱠᱚᱲᱟ ᱫᱚ?" ᱩᱱᱤ ᱚᱸᱰᱮ ᱫᱩᱲᱩᱵ, ᱦᱮᱸ, ᱩᱱᱤ ᱴᱷᱮᱱ᱾ ᱩᱱᱤ ᱪᱮᱫ ᱠᱚᱪᱚ ᱛᱟᱯᱟᱜᱚᱜ ᱠᱟᱱᱟ ᱩᱱᱤ᱾ ᱩᱱᱤ ᱜᱮ ᱢᱟᱥᱴᱟᱨ ᱠᱚᱲᱟ ᱞᱮ ᱞᱟᱹᱭ᱾ ᱜᱩᱡᱩᱜ ᱞᱟᱹᱜᱤᱫ ᱨᱟᱱᱮ ᱡᱚᱢ᱾ ᱟᱹᱰᱤ ᱛᱤᱱᱟᱹᱜ ᱯᱷᱟᱨᱪᱟ ᱵᱟᱝ ᱚᱸᱰᱮ ᱧᱮᱞᱚᱜ ᱠᱟᱱᱟ ᱥᱮ, ᱩᱱᱟᱹᱜ ᱯᱷᱟᱨᱪᱟ ᱦᱟᱸᱰᱮ ᱧᱮᱞᱚᱜ ᱠᱟᱱᱟ᱾ ᱵᱩᱡᱽ ᱫᱟᱢ ᱥᱮ? ᱤᱱᱟᱹ ᱠᱷᱟᱱ ᱜᱮ ᱦᱩᱭᱱᱟ᱾ ᱢᱤᱦᱩ, ᱢᱤᱦᱩ ᱡᱚᱛᱚ᱾ ᱢᱮᱱ, ᱤᱧ ᱫᱚ ᱟᱞᱚᱢ ᱨᱟᱠᱟᱵ ᱤᱧᱟ᱾ ᱩᱱᱠᱤᱱ ᱫᱚ ᱧᱟᱛᱭᱟ ᱠᱩᱲᱤ ᱠᱤᱱ ᱛᱤᱸᱜᱩ ᱠᱟᱱᱟ᱾ ᱡᱚᱛᱚ ᱜᱮ ᱠᱟᱱᱟᱞᱮ ᱧᱟᱛᱭᱟ ᱜᱮ᱾ ᱚᱱᱟ ᱵᱮᱥ ᱫᱚᱢᱮ ᱪᱮᱦᱨᱟ ᱨᱟᱠᱟᱵ ᱠᱟᱱᱟ᱾ ᱦᱮᱸ, ᱦᱳᱭ᱾ ᱦᱚᱸᱜᱼᱚ ᱱᱚᱝᱠᱟ ᱟᱞᱮᱭᱟᱜ ᱫᱚ ᱵᱤᱨ ᱫᱤᱥᱚᱢ, ᱫᱤᱱᱤᱧ ᱞᱟᱹᱭᱮᱜᱼᱟ, ᱟᱞᱮ ᱫᱚ ᱵᱤᱨ ᱫᱤᱥᱚᱢ ᱦᱚᱲ ᱠᱟᱱᱟᱞᱮ᱾ ᱵᱤᱨ ᱫᱤᱥᱚᱢ ᱚᱲᱟᱜ ᱛᱟᱞᱮ ᱦᱚᱸᱜᱼᱚᱭ ᱱᱚᱰᱮ, ᱚᱲᱟᱜ ᱱᱚᱜᱼᱚᱭ ᱵᱤᱨ ᱡᱟᱯᱟᱜ ᱨᱮᱜᱮ ᱛᱟᱞᱮ ᱚᱲᱟᱜ᱾ ᱠᱚᱢᱮᱱᱴᱮᱫ ᱛᱟᱦᱮᱸᱫ ᱯᱮ, ᱚᱠᱟᱨᱮ ᱜᱚᱲᱚᱢ ᱵᱩᱰᱷᱤ ᱚᱲᱟᱜ ᱛᱟᱯᱮ ᱫᱚ? ᱱᱚᱣᱟ ᱫᱚ ᱡᱷᱟᱲᱜᱨᱟᱢ ᱡᱤᱞᱟᱹ ᱨᱮ ᱯᱟᱲᱟᱜᱼᱟ᱾ ᱟᱨ ᱟᱹᱛᱩ ᱫᱚ ᱵᱳᱭᱫᱚ ᱢᱟᱦᱟᱫᱷᱟᱱ, ᱯᱳᱥᱴ ᱚᱯᱷᱤᱥ ᱫᱚ ᱫᱳᱭᱪᱟᱠᱨᱟᱹ᱾ ᱟᱞᱮ ᱫᱚ ᱵᱤᱨ ᱵᱷᱤᱛᱨᱤ ᱚᱲᱟᱜ ᱛᱟᱞᱮ, ᱞᱟᱹᱭᱮᱫ ᱟᱹᱧ ᱛᱚ ᱥᱚᱵ ᱥᱚᱢᱚᱭ᱾ ᱦᱟᱹᱛᱤ ᱟᱨᱦᱚᱸ ᱱᱤᱛ ᱜᱮ ᱵᱟᱨᱭᱟ ᱠᱤᱱ ᱥᱮᱴᱮᱨ ᱟᱠᱟᱱᱟ ᱟᱞᱮ ᱥᱮᱫ, ᱦᱤᱨᱤ ᱠᱤᱱ ᱦᱮᱡ ᱟᱠᱟᱱᱟ᱾ ᱫᱚᱢᱮ ᱦᱟᱹᱛᱤ ᱠᱚ ᱦᱤᱡᱩᱜᱼᱟ, ᱮᱠᱫᱚᱢ ᱵᱤᱨ ᱵᱷᱤᱛᱨᱤ ᱚᱲᱟᱜ ᱛᱟᱞᱮ᱾ ᱵᱟᱯᱮ ᱦᱮᱡ ᱞᱮᱱᱠᱷᱟᱱ ᱫᱚ ᱵᱟᱯᱮ ᱴᱷᱤᱠᱟᱹ ᱫᱟᱲᱮᱭᱟᱜᱼᱟ ᱟᱞᱮ ᱟᱹᱛᱩ ᱪᱮᱫ ᱞᱮᱠᱟᱱᱟ᱾ ᱡᱷᱟᱲᱠᱷᱚᱸᱰ ᱡᱟᱯᱟᱜ ᱵᱟᱝᱞᱟ ᱵᱚᱰᱟᱨ᱾ ᱵᱟᱝ, ᱚᱱᱮ ᱦᱟᱸᱜ ᱵᱟᱣᱞᱟ ᱛᱤᱠᱤ ᱡᱚᱢᱮᱫ ᱛᱟᱞᱮᱭᱟᱭ᱾ ᱤᱭᱟᱹᱭᱮᱫ ᱫᱚᱠᱚ ᱚᱱᱟ ᱵᱤᱨᱟᱴ ᱪᱚᱲᱢᱚᱲᱮ ᱡᱚᱢᱮᱫ᱾ ᱦᱟᱱᱮ? ᱚᱠᱚᱭ ᱦᱚᱸ ᱵᱟᱠᱚ ᱞᱟᱹᱭ ᱟᱠᱟᱫ ᱞᱮ ᱫᱚ, ᱤᱧ ᱜᱤᱧ ᱞᱟᱹᱭᱮᱫᱼᱟ᱾ ᱱᱚᱣᱟ ᱠᱚᱦᱚᱸ ᱡᱚᱛᱚ ᱨᱟᱠᱟᱵ ᱠᱟᱱ ᱛᱟᱵᱤᱱᱟ ᱠᱤᱱᱛᱩ᱾ ᱟᱞᱮ ᱱᱚᱰᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱟᱫᱚ ᱚᱱᱟᱛᱮ ᱞᱟᱹᱭᱮᱫ ᱛᱟᱞᱮᱭᱟ ᱠᱚᱠᱚᱭ ᱡᱩᱜᱤ ᱫᱚ ᱯᱚᱭᱥᱟ ᱠᱚ ᱠᱟᱞᱮᱠᱥᱚᱱᱮᱜᱼᱟ᱾ ᱟᱨ ᱦᱚᱸᱜᱼᱚᱭ ᱤᱧ ᱦᱚᱧ ᱡᱚᱢ ᱞᱟᱹᱜᱤᱫ᱾ ᱦᱚᱸᱜᱼᱚᱭ ᱱᱚᱰᱮ ᱛᱤᱧ ᱵᱟᱣᱞᱟ ᱛᱤᱠᱤ ᱦᱚᱸᱜᱼᱚᱭ ᱢᱤᱫ ᱠᱷᱟᱞᱟᱜ᱾ ᱟᱨ ᱪᱮᱫᱠᱟᱧ ᱡᱚᱢᱟ ᱱᱟᱦᱟᱜ, ᱚᱱᱟᱜᱮ ᱧᱮᱞᱟᱹᱧ᱾ ᱵᱤᱨ ᱟᱹᱞᱩ, ᱟᱹᱞᱩ ᱠᱚ ᱢᱮᱛᱟᱜᱼᱟ ᱥᱮ? ᱚᱱᱟ ᱟᱹᱞᱩ ᱞᱮᱠᱟᱱ ᱜᱮᱭᱟ ᱥᱮ? ᱟᱹᱞᱩ ᱫᱚ ᱵᱟᱠᱚ ᱢᱮᱛᱟᱜᱼᱟ, ᱵᱟᱣᱞᱟ ᱠᱚ ᱢᱮᱛᱟᱜᱼᱟ᱾ ᱠᱤᱱᱛᱩ ᱟᱹᱞᱩ ᱫᱟ ᱞᱮᱠᱟᱱ ᱜᱮᱭᱟ᱾ ᱦᱮᱸ? ᱱᱚᱣᱟ ᱨᱮᱫᱚ ᱟᱫᱚ ᱨᱮᱦᱮᱫ ᱢᱮᱱᱟᱜᱼᱟ᱾ ᱨᱮᱦᱮᱫ ᱢᱮᱱᱟᱜᱼᱟ, ᱦᱳᱭ᱾ ᱚᱱᱟ ᱨᱮᱦᱮᱫ ᱫᱚ ᱦᱚᱭᱚ ᱛᱮᱫᱚ ᱵᱟᱭ ᱪᱷᱟᱰᱟᱜ ᱞᱟᱹᱜᱤᱫᱚᱜᱼᱟ᱾ ᱚᱱᱟ ᱫᱚ ᱚᱱᱠᱟ ᱚᱱᱟ ᱤᱭᱟᱹ ᱯᱤᱞᱟᱨ ᱛᱮ ᱦᱚᱭᱚ ᱞᱮᱠᱷᱟᱱ ᱫᱚ ᱪᱷᱟᱰᱟᱜᱼᱟ᱾ ᱛᱚ ᱚᱱᱟ ᱨᱮᱦᱮᱫ ᱫᱚ ᱛᱟᱦᱮᱱ ᱜᱮᱭᱟ᱾ ᱱᱚᱣᱟ ᱨᱮ ᱡᱮᱢᱚᱱ ᱚᱱᱮ ᱧᱮᱞᱚᱜ ᱠᱟᱱᱟ, ᱱᱚᱜᱼᱚ ᱱᱚᱝᱠᱟ ᱨᱮᱦᱮᱫ ᱱᱟᱥᱮ ᱱᱟᱥᱮ ᱫᱚ ᱛᱟᱦᱮᱱ ᱜᱮᱭᱟ ᱱᱚᱣᱟ ᱨᱮᱫᱚ᱾ ᱟᱹᱞᱩ ᱨᱮᱫᱚ ᱨᱮᱦᱮᱫ ᱵᱟᱝ ᱛᱟᱦᱮᱱᱟ, ᱱᱚᱣᱟ ᱨᱮᱫᱚ ᱨᱮᱦᱮᱫ ᱦᱮᱱᱟᱜᱼᱟ᱾ ᱚᱱᱟ ᱫᱚ ᱪᱷᱟᱰᱟᱜ ᱜᱮᱭᱟ, ᱡᱚᱢ ᱨᱮᱦᱚᱸ ᱵᱟᱝ ᱠᱷᱚᱛᱤᱜᱼᱟ ᱠᱷᱚᱛᱤ ᱫᱚ᱾ ᱚᱱᱟ ᱵᱟᱣᱞᱟ ᱛᱤᱠᱤ ᱫᱚ ᱰᱟᱠ ᱨᱮᱠᱚ ᱡᱚᱢᱟ, ᱟᱨ ᱵᱟᱣᱞᱟ ᱛᱤᱠᱤ ᱫᱚ ᱨᱟᱱ ᱞᱮᱠᱟᱭ ᱠᱟᱹᱢᱤᱭᱟ᱾ ᱟᱫᱚ ᱚᱵᱚᱥᱥᱳᱭ ᱡᱚᱢ ᱯᱮ ᱟᱯᱮ ᱦᱚᱸ, ᱡᱟᱦᱟᱸᱭ ᱵᱟᱯᱮ ᱡᱚᱢᱟ ᱩᱱᱠᱩ ᱦᱚᱸ ᱡᱚᱢ ᱠᱟᱛᱮ ᱵᱤᱰᱟᱹᱣ ᱯᱮ ᱪᱮᱫᱠᱟ ᱵᱩᱡᱷᱟᱹᱜᱼᱟ᱾ ᱟᱨ ᱵᱟᱣᱞᱟ ᱛᱤᱠᱤ ᱫᱚ ᱠᱷᱮᱨᱣᱟᱞ ᱦᱚᱯᱚᱱ ᱠᱚᱣᱟᱜ ᱫᱚ ᱢᱤᱫᱴᱟᱝ ᱨᱟᱱ ᱞᱮᱠᱟ, ᱱᱚᱣᱟ ᱰᱟᱠ ᱨᱮᱫᱚ ᱨᱟᱱ ᱢᱮᱱᱟᱠᱚ, ᱯᱟᱹᱦᱤᱞ ᱦᱟᱯᱲᱟᱢ ᱠᱚᱠᱚ ᱞᱟᱹᱭ ᱟᱠᱟᱫ ᱛᱟᱵᱚᱱᱟ, ᱵᱟᱣᱞᱟ ᱛᱤᱠᱤ ᱡᱚᱢ ᱞᱮᱠᱷᱟᱱ ᱫᱚ ᱡᱟᱦᱟᱸ ᱢᱟᱨᱮ ᱢᱟᱨᱮ ᱨᱳᱜᱽ ᱠᱚ ᱛᱟᱦᱮᱱᱟ ᱚᱱᱟ ᱠᱚᱦᱚᱸ ᱥᱟᱨᱟᱜᱼᱟ᱾ ᱟᱨ ᱵᱟᱣᱞᱟ ᱛᱤᱠᱤ ᱡᱚᱢ ᱛᱮᱫᱚ ᱞᱟᱡ ᱦᱚᱸ ᱵᱟᱝ ᱵᱟᱹᱲᱤᱡᱚᱜᱼᱟ᱾ ᱞᱟᱡ ᱯᱮᱨᱮᱡ ᱮᱢ ᱡᱚᱢ ᱜᱚᱫ ᱨᱮᱦᱚᱸ ᱞᱟᱡ ᱡᱚᱢ ᱵᱤ ᱩᱛᱟᱹᱨᱚᱜ ᱟᱢ᱾ ᱵᱮᱨᱮᱞ ᱛᱮᱦᱚᱸ ᱠᱚ ᱡᱚᱢ ᱜᱮᱭᱟ᱾ ᱯᱟᱹᱦᱤᱞ ᱦᱚᱯᱚᱱ ᱵᱟ ᱥᱮ ᱵᱟᱵᱟ ᱫᱚ ᱵᱮᱨᱮᱞ ᱛᱮ ᱵᱟᱝᱢᱟᱭ ᱡᱚᱢ ᱜᱮ ᱛᱟᱦᱮᱸᱫ᱾ ᱰᱟᱠ ᱨᱮ ᱵᱟᱣᱞᱟ ᱛᱤᱠᱤ ᱫᱚ ᱟᱹᱰᱤ ᱯᱟᱹᱦᱤᱞ ᱠᱷᱚᱱ ᱜᱮᱠᱚ ᱡᱚᱢ ᱟᱹᱜᱩ ᱟᱠᱟᱫᱼᱟ ᱟᱵᱚᱨᱮᱱ ᱠᱚᱫᱚ᱾ ᱚᱱᱟ ᱫᱚ ᱨᱟᱱ ᱦᱤᱥᱟᱹᱵ ᱛᱮᱠᱚ ᱡᱚᱢ ᱠᱮᱫ ᱫᱚ᱾ ᱚᱱᱟ ᱯᱮᱸᱭᱟᱡᱽ ᱫᱚ ᱨᱚᱜᱚ ᱪᱟᱵᱟ ᱠᱮᱜᱼᱟᱭ᱾ ᱨᱚᱜᱚ ᱪᱟᱵᱟᱭᱮᱱ ᱛᱟᱢᱟ᱾ ᱚᱱᱮ ᱟᱲᱟᱜ ᱞᱮ ᱠᱚᱨᱦᱟᱭᱮᱫᱼᱟ, ᱱᱚᱣᱟ ᱟᱲᱟᱜ ᱦᱚᱸᱞᱮ ᱡᱚᱢᱟ᱾ ᱛᱮᱦᱮᱧ ᱱᱚᱣᱟ ᱫᱚ ᱨᱟᱱ ᱟᱲᱟᱜ ᱠᱟᱱ ᱛᱟᱞᱮᱭᱟ᱾ ᱨᱟᱱ ᱟᱲᱟᱜ ᱛᱟᱞᱮ᱾ ᱰᱟᱠ ᱛᱤᱠᱤ ᱨᱮᱞᱮ ᱧᱤᱫᱟᱹ ᱵᱮᱲᱟ ᱨᱮ ᱠᱟᱹᱴᱤᱡ ᱞᱮ ᱤᱭᱟᱹ ᱞᱮᱜᱼᱟ, ᱢᱮᱞᱟᱣ ᱞᱮᱜᱼᱟ᱾ ᱡᱳᱨ ᱧᱚᱜ ᱛᱮ ᱨᱚᱲ ᱢᱮ᱾ ᱧᱤᱫᱟᱹ ᱵᱮᱲᱟ ᱥᱤᱥᱤᱨ ᱨᱮᱞᱮ ᱢᱮᱞᱟᱣ ᱞᱮᱜᱼᱟ, ᱰᱟᱠ ᱛᱤᱠᱤ ᱞᱮ ᱧᱩ ᱦᱚᱪᱚ ᱠᱮᱜᱼᱟ᱾ ᱟᱨ ᱱᱤᱛᱚᱜ ᱫᱚᱞᱮ ᱠᱚᱨᱦᱟᱭᱟ, ᱟᱫᱚᱞᱮ ᱡᱚᱢᱟ᱾ ᱱᱚᱣᱟ ᱫᱚ ᱨᱟᱱ ᱟᱲᱟᱜ ᱢᱮᱱᱛᱮ ᱞᱮ ᱤᱭᱟᱹ ᱠᱟᱜᱼᱟ᱾ ᱵᱟᱨᱚ ᱢᱤᱥᱟᱞᱤ ᱢᱟᱱᱮ ᱡᱟ ᱛᱤᱱᱟᱹᱜ ᱜᱮᱠᱚ ᱡᱚᱢᱟ, ᱡᱟᱦᱟᱱ ᱡᱤᱱᱤᱥ ᱠᱚ, ᱡᱟᱦᱟᱸ ᱛᱤᱱᱟᱹᱜ ᱟᱲᱟᱜ ᱜᱮ, ᱟᱲᱟᱜ ᱥᱟᱠᱟᱢ, ᱡᱚᱛᱚ ᱞᱮ ᱢᱮᱥᱟ ᱟᱠᱟᱜᱼᱟ᱾ ᱢᱤᱫᱴᱟᱝ ᱵᱟᱨᱭᱟ ᱥᱟᱠᱟᱢ ᱨᱮᱦᱚᱸ ᱞᱮ ᱢᱮᱥᱟ ᱟᱠᱟᱜᱼᱟ᱾ ᱢᱟᱱᱮ ᱡᱟ ᱡᱟᱵᱚᱛᱤ ᱡᱟᱦᱟᱱ ᱟᱲᱟᱜ ᱠᱚ ᱡᱚᱢ᱾ ᱦᱳᱭ, ᱡᱟᱦᱟᱸ ᱛᱤᱱᱟᱹᱜ ᱟᱲᱟᱜ ᱢᱮᱱᱟᱜᱼᱟ, ᱡᱚᱢ ᱟᱲᱟᱜ, ᱡᱚᱛᱚ ᱟᱲᱟᱜ ᱜᱮ᱾ ᱡᱚᱛᱚ ᱠᱷᱚᱱ ᱫᱚ ᱥᱮᱫᱟᱭ ᱦᱚᱲ ᱫᱚᱠᱚ ᱞᱟᱹᱭᱟ ᱥᱮ ᱯᱩᱨᱩ ᱟᱲᱟᱜ, ᱱᱚᱣᱟ ᱪᱮᱫ ᱠᱚ ᱢᱮᱛᱟᱜᱼᱟ? ᱠᱟᱯᱲᱟ ᱟᱲᱟᱜ, ᱠᱟᱱᱟ ᱟᱲᱟᱜ, ᱟᱨ ᱱᱚᱜᱼᱚᱭ ᱢᱟᱱᱮ ᱡᱟᱦᱟᱸ ᱛᱤᱱᱟᱹᱜ ᱜᱮ ᱢᱮᱱᱟᱜᱼᱟ᱾ ᱪᱮᱫ ᱮᱱᱟᱝ ᱦᱚᱞᱟᱧ ᱞᱟᱹᱭᱟᱫ ᱵᱤᱱᱟ, ᱚᱱᱮ ᱞᱩᱯᱩᱝ ᱟᱲᱟᱜ᱾ ᱞᱩᱯᱩᱝ ᱟᱲᱟᱜ, ᱚᱱᱟ ᱠᱚᱫᱚ ᱫᱚᱢᱮ ᱵᱷᱟᱜᱮ ᱡᱤᱱᱤᱥ ᱠᱟᱱᱟ ᱥᱮ, ᱚᱱᱟ ᱠᱚ ᱡᱚᱛᱚ ᱨᱟᱱ ᱟᱲᱟᱜ ᱢᱮᱱᱛᱮ ᱢᱚᱱᱮ ᱠᱟᱛᱮ ᱞᱮ ᱡᱚᱢᱟ᱾ ᱛᱮᱦᱮᱧ ᱫᱚᱞᱮ ᱡᱚᱢᱟ ᱰᱟᱠ ᱟᱲᱟᱜ᱾ ᱰᱟᱠ ᱟᱲᱟᱜ᱾ ᱦᱮᱸ ᱛᱚ᱾ ᱞᱟᱹᱭᱟ ᱠᱚ ᱰᱟᱠ ᱟᱲᱟᱜ ᱵᱟᱯᱮ ᱥᱤᱫᱟ, ᱰᱟᱠ ᱟᱲᱟᱜ ᱦᱚᱲ ᱠᱚ ᱞᱟᱹᱭᱟ, ᱟᱫᱚ ᱚᱱᱟᱛᱮ ᱟᱞᱮ ᱦᱚᱸᱞᱮ ᱥᱤᱫᱟ, ᱦᱳᱭ᱾ ᱥᱮᱫᱟᱭ ᱠᱷᱚᱱ ᱜᱮᱞᱮ ᱥᱤᱫᱟ, ᱥᱮᱫᱟᱭ ᱠᱷᱚᱱ ᱜᱮᱞᱮ ᱡᱚᱢ ᱟᱹᱜᱩ ᱠᱟᱜᱼᱟ᱾ ᱢᱤᱫ ᱫᱷᱟᱣ ᱠᱮᱢᱮᱨᱟ ᱥᱮᱫ ᱠᱚᱭᱚᱜᱟᱜ ᱛᱮ᱾ ᱱᱚᱣᱟ ᱫᱚ ᱟᱞᱮ ᱫᱚ ᱢᱟᱱᱮ ᱮᱠᱷᱮᱱ ᱞᱟᱡ ᱨᱮᱞᱮ ᱡᱚᱢᱟ, ᱫᱟᱠᱟ ᱡᱚᱢ ᱠᱟᱛᱮ ᱫᱚ ᱵᱟᱝ ᱨᱮᱦᱚᱸ ᱢᱤᱫ ᱵᱟᱨ ᱨᱟᱱ ᱞᱮᱠᱟ ᱢᱤᱫ ᱵᱟᱨ ᱥᱟᱵ ᱞᱮ ᱡᱚᱢᱟ᱾ ᱚᱱᱟ ᱠᱚᱨᱦᱟ ᱤᱥᱤᱱᱚᱜᱼᱟ, ᱟᱲᱟᱜ ᱫᱚ ᱟᱫᱚ ᱪᱮᱫ ᱞᱮᱠᱟ ᱠᱚ ᱠᱚᱨᱦᱟᱭᱟ? ᱱᱚᱜᱼᱚᱭ ᱟᱲᱟᱜ ᱫᱚ ᱡᱚᱛᱚ ᱦᱚᱲ ᱜᱮᱵᱚ ᱵᱟᱲᱟᱭᱟ ᱪᱮᱫ ᱞᱮᱠᱟ ᱠᱚ ᱠᱚᱨᱦᱟᱭᱟ᱾ ᱠᱚᱨᱦᱟᱭᱟ ᱢᱮᱱᱛᱮ᱾ ᱦᱳᱭ, ᱟᱫᱚ ᱠᱚᱢ ᱮᱱᱟ, ᱱᱤᱛᱚᱜ ᱫᱚ ᱵᱩᱞᱩᱝ ᱮᱢ ᱞᱟᱜᱟᱣᱟᱜᱼᱟ ᱦᱟᱸᱜ᱾ ᱦᱳᱭ, ᱦᱳᱭ᱾ ᱟᱨ ᱪᱮᱫ ᱠᱚᱢ ᱞᱟᱜᱟᱣᱟᱜᱼᱟ? ᱵᱩᱞᱩᱝ ᱜᱤᱧ ᱞᱟᱜᱟᱣᱟᱜᱼᱟ, ᱟᱨ ᱚᱱᱮ ᱡᱷᱤᱸᱜᱟᱹᱧ ᱟᱹᱜᱩ ᱟᱠᱟᱫᱼᱟ, ᱚᱱᱟ ᱦᱟᱸᱜ ᱤᱧ ᱜᱮᱫᱟ᱾ ᱞᱟᱹᱭᱮᱫ ᱟᱹᱧ, ᱟᱨᱤᱧ ᱦᱚᱭᱚᱭᱟ᱾ ᱡᱩᱞ ᱫᱚ ᱠᱟᱹᱴᱤᱡ ᱮᱢ ᱠᱚᱢ ᱧᱚᱜᱟ ᱥᱮ ᱪᱮᱫ? ᱵᱟᱠᱷᱟᱱ ᱫᱚ ᱤᱭᱟᱹᱜ ᱛᱟᱢᱟ᱾ ᱮ ᱵᱟᱹᱦᱩ, ᱵᱩᱞᱩᱝ ᱟᱫᱚ ᱨᱟᱱ ᱵᱩᱲᱤ ᱞᱮᱠᱟ ᱠᱟᱹᱡ ᱠᱟᱹᱡ ᱞᱮ ᱡᱚᱢᱟ ᱮᱠᱷᱮᱱ ᱞᱟᱡ ᱛᱮ᱾ ᱢᱟᱱᱮ ᱫᱤᱱ ᱨᱟᱱ ᱢᱚᱱᱮ ᱠᱟᱛᱮ ᱜᱮ ᱱᱚᱣᱟ ᱫᱚ ᱨᱟᱱ ᱜᱮ᱾ ᱢᱚᱱᱮ ᱠᱟᱛᱮ ᱜᱮᱞᱮ ᱡᱚᱢᱟ, ᱦᱳᱭ᱾ ᱥᱮᱫᱟᱭ ᱦᱚᱲᱟᱜ ᱫᱚ ᱥᱤᱠᱲᱟᱹ ᱵᱟᱠᱲᱟ ᱨᱟᱱ, ᱱᱟᱦᱟᱜ ᱦᱚᱲᱟᱜ ᱫᱚ ᱦᱟᱱᱮ ᱰᱟᱠᱛᱟᱨ ᱨᱟᱱ, ᱦᱮᱸ᱾ ᱚᱱᱟᱜᱮ, ᱦᱳᱭ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱ ᱡᱷᱟᱹᱞ ᱜᱮ ᱛᱟᱵᱚᱱᱟ᱾ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱥᱟᱱᱟᱢ ᱠᱚᱜᱮ ᱡᱚᱦᱟᱨ᱾